ᱡᱚᱦᱟᱨ ᱜᱮ ᱜᱟᱛᱮ ᱠᱚ, ᱥᱟᱱᱟᱢ ᱠᱚᱜᱮ ᱤᱧᱟᱹᱜ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱟᱸᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱤᱧ ᱦᱚᱸ ᱯᱩᱨᱟᱹ ᱱᱟᱯᱟᱭ ᱨᱮᱜᱮ ᱢᱮᱱᱟᱜ ᱟᱠᱟᱫᱤᱧᱟ᱾ ᱟᱨ ᱧᱮᱞ ᱫᱟᱲᱮᱭᱟᱜ ᱠᱟᱱᱟ ᱯᱮ ᱤᱧᱟᱹᱜ ᱯᱟᱹᱪᱷᱞᱟᱹ ᱥᱮᱱ ᱨᱮ ᱛᱤᱱᱟᱹᱜ ᱪᱚᱨᱚᱠ ᱫᱟᱨᱮ ᱧᱮᱞᱚᱜ ᱠᱟᱱᱟ᱾ ᱵᱟᱹᱨᱩ ᱫᱟᱨᱮ ᱠᱟᱱᱟ ᱢᱤᱫᱴᱟᱝ, ᱟᱨ ᱢᱤᱫᱴᱟᱝ ᱫᱚ ᱰᱷᱤᱵᱩᱨ ᱫᱟᱨᱮ ᱠᱟᱱᱟ᱾ ᱟᱨ ᱚᱠᱟ ᱜᱮ ᱟᱨᱟᱜ ᱟᱨᱟᱜ ᱱᱟᱦᱟᱜ ᱥᱟᱠᱟᱢ ᱟᱠᱟᱱᱟ, ᱚᱱᱟ ᱫᱚ ᱵᱟᱹᱨᱩ ᱫᱟᱨᱮ ᱠᱟᱱᱟ, ᱟᱨ ᱦᱟᱱᱟ ᱫᱚ ᱰᱷᱤᱵᱩᱨ ᱫᱟᱨᱮ ᱫᱚ ᱚᱱᱟ ᱠᱟᱹᱴᱤᱡ ᱠᱟᱹᱴᱤᱡ ᱜᱮᱭᱟ ᱥᱟᱠᱟᱢ᱾ ᱟᱹᱰᱤ ᱢᱚᱡᱟ ᱠᱟᱛᱷᱟ ᱦᱩᱭ ᱠᱟᱱᱟ ᱦᱳᱭ ᱪᱮ᱾ ᱟᱨ ᱛᱮᱱᱟᱜ ᱟᱞᱮᱭᱟᱜ ᱥᱳᱞᱟᱨ ᱫᱟᱜ ᱢᱟ ᱠᱩᱞᱦᱤ ᱛᱟᱞᱟ ᱨᱮᱜᱮ ᱢᱮᱱᱟᱜ ᱛᱟᱞᱮᱭᱟ ᱥᱮ, ᱟᱫᱚ ᱟᱹᱨᱩᱵᱚᱜ ᱠᱟᱹᱱᱟᱹᱧ ᱱᱟᱦᱟᱜ᱾ ᱦᱳᱭ, ᱚᱸᱰᱮ ᱢᱤᱫᱴᱮᱱ ᱜᱚᱲᱚᱢ ᱵᱩᱰᱷᱤ ᱛᱟᱦᱮᱸ ᱠᱟᱱ ᱛᱟᱦᱮᱱᱟ, ᱟᱫᱚ ᱩᱱᱤ ᱜᱚᱲᱚᱢ ᱵᱩᱰᱷᱤ ᱜᱤᱧ ᱢᱮᱛᱟᱭ ᱠᱟᱱᱟ, "ᱤᱭᱟᱹ ᱢᱟᱥᱮ ᱜᱚᱲᱚᱢ ᱵᱩᱰᱷᱤ ᱛᱟᱞᱟᱝ, ᱠᱮᱢᱨᱟ ᱧᱚᱜᱤᱧ ᱢᱮᱥᱮ ᱟᱨ ᱤᱧ ᱱᱚᱰᱮᱧ ᱟᱹᱨᱩᱵᱚᱜᱼᱟ ᱠᱟᱹᱴᱤᱡ᱾" ᱮᱱᱠᱷᱟᱱ ᱫᱚ ᱟᱫᱚ ᱚᱸᱰᱮ ᱜᱮ ᱟᱨᱦᱚᱸ ᱢᱟᱨᱟᱝ ᱟᱭᱳ ᱛᱟᱹᱠᱤᱱ ᱦᱚᱸᱠᱤᱱ ᱛᱟᱦᱮᱸ ᱠᱟᱱ ᱜᱮ ᱛᱟᱦᱮᱸᱫ᱾ ᱟᱫᱚ ᱩᱱᱤ ᱫᱚ ᱠᱮᱢᱨᱟᱧ ᱠᱟᱱᱟᱭ ᱱᱟᱦᱟᱜ, ᱚᱱᱠᱟ ᱢᱳᱵᱟᱭᱤᱞ ᱤᱧ ᱥᱟᱵ ᱟᱫᱮᱭᱟ᱾ ᱟᱨ ᱫᱚ ᱩᱱᱤ ᱫᱚ ᱢᱳᱵᱟᱭᱤᱞ ᱡᱮᱛᱮ ᱵᱮᱲᱮ ᱯᱩᱭᱞᱩ ᱨᱤᱧ ᱥᱟᱵ ᱟᱫᱮᱭᱟ, ᱟᱫᱚ ᱩᱱ ᱡᱚᱠᱷᱟᱜ ᱨᱮᱜᱮ ᱟᱡ ᱫᱚ ᱢᱳᱵᱟᱭᱤᱞ ᱮ ᱠᱚᱭᱚᱜ ᱠᱮᱫ ᱠᱷᱟᱱ, ᱰᱤᱥᱯᱞᱮ ᱠᱚᱭᱚᱜ ᱠᱮᱫ ᱠᱷᱟᱱ ᱫᱚ ᱪᱮᱫ ᱯᱩᱭᱞᱩ ᱨᱮ ᱟᱡᱟᱜ ᱢᱮᱫᱦᱟ ᱜᱮ ᱧᱮᱞ ᱧᱟᱢ ᱠᱮᱫᱼᱟ ᱥᱮ, ᱮᱱᱠᱷᱟᱱ ᱟᱡ ᱢᱮᱱᱮᱫᱼᱟ, "ᱩᱠᱩᱨᱭᱟ ᱵᱩᱰᱷᱤ, ᱵᱟᱹᱧ ᱧᱮᱞ ᱧᱟᱢᱮᱫ ᱢᱮ ᱫᱚ?" ᱚᱱᱠᱟᱭ ᱵᱟᱹᱧ ᱞᱟᱹᱭᱟ᱾ ᱪᱚᱞᱚ ᱚᱱᱟ ᱵᱷᱤᱰᱤᱭᱳ ᱜᱮ ᱠᱟᱹᱴᱤᱡ ᱵᱚᱱ ᱧᱮᱞ ᱧᱚᱜ ᱞᱮᱜᱮ, ᱦᱳᱭ ᱪᱮ, ᱪᱚᱞᱚ᱾ ᱢᱟ ᱧᱮᱞ ᱧᱟᱢ᱾ ᱩᱱᱤ ᱫᱚ ᱟᱹᱨᱩᱵᱚᱜ ᱠᱟᱱ ᱫᱚᱭ᱾ ᱤᱧ ᱫᱚ ᱵᱟᱹᱧ ᱧᱮᱞ ᱧᱟᱢᱮ ᱠᱟᱱᱟ ᱫᱚ᱾ ᱥᱩᱨᱮ ᱟᱫᱚ ᱪᱤᱠᱟᱹ ᱠᱟᱱᱟ? ᱪᱮᱫ ᱞᱮᱠᱟ ᱠᱚᱭᱚᱜᱮᱜᱼᱟ? ᱦᱮᱸ ᱪᱚᱝ᱾ ᱩᱱᱤ ᱫᱚ ᱟᱹᱨᱩᱵᱚᱜ ᱠᱟᱱ ᱫᱚ᱾ ᱚᱱᱟ ᱢᱟ ᱤᱧ ᱫᱚ ᱪᱮᱫ ᱞᱮᱠᱟᱧ ᱠᱚᱭᱚᱜᱮᱜᱼᱟ ᱛᱚᱵᱮ? ᱦᱟᱯᱮ, ᱩᱱᱤ ᱫᱚ? ᱦᱮᱸ, ᱤᱧ ᱜᱮ᱾ ᱚᱠᱟᱨᱮ ᱩᱱᱤ ᱡᱟᱸᱜᱟᱭ ᱤᱥᱠᱤᱨᱚᱜ ᱠᱟᱱ ᱫᱚ? ᱤᱧ ᱛᱮᱜᱮᱧ ᱫᱟᱱᱟᱝ ᱠᱟᱱᱟ, ᱤᱧ ᱛᱮᱜᱮᱧ ᱫᱟᱱᱟᱝ ᱠᱟᱱᱟ᱾ ᱮᱱᱟ ᱢᱟᱥᱮ ᱥᱩᱨᱮ, ᱱᱩᱭ ᱫᱚ᱾ ᱪᱮᱫ ᱞᱮᱠᱟᱭ ᱵᱮᱸᱜᱮᱫ? ᱚ, ᱱᱩᱭ᱾ ᱱᱤᱛ ᱱᱟᱢ ᱧᱮᱞ ᱧᱟᱢᱮᱫ ᱠᱟᱱᱟ? ᱦᱮᱸ, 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 ᱦᱮᱸ᱾ ᱟᱢ ᱫᱚ ᱯᱷᱮᱰᱮᱢ ᱩᱭᱩᱝ ᱟᱠᱟᱫ ᱫᱚ᱾ ᱯᱩᱨᱟᱹ ᱦᱟᱸᱰᱮ ᱵᱷᱤᱛᱨᱤ ᱨᱮ ᱩᱭᱩᱝ ᱠᱟᱜᱼᱟᱭ ᱯᱟᱞᱮᱱ ᱵᱟ? ᱦᱳᱭ, ᱤᱧ ᱫᱚ ᱦᱟᱱᱮ, ᱚᱱᱮ ᱤᱧᱟᱹᱜ ᱩᱢᱩᱞ ᱜᱤᱧ ᱧᱮᱞᱮᱫᱼᱟ, ᱟᱡᱟᱜ ᱢᱟ ᱵᱟᱹᱧ ᱧᱮᱞ ᱧᱟᱢᱮᱫ᱾ ᱦᱳᱭ᱾ ᱟᱹᱨᱥᱤ ᱞᱮᱠᱟᱭ ᱵᱟᱜᱚ ᱠᱟᱱᱟᱭ ᱫᱚ᱾ ᱟᱢᱤᱧ ᱧᱮᱞ ᱧᱟᱢᱮᱫ ᱢᱮᱭᱟ, ᱤᱧᱤᱧ ᱧᱮᱞ ᱧᱟᱢᱚᱜ ᱠᱟᱱᱟ, ᱟᱢ ᱦᱚᱸ ᱵᱟᱹᱧ ᱧᱮᱞ ᱧᱟᱢᱮᱫ᱾ ᱤᱧ ᱫᱚ ᱵᱟᱢ ᱧᱮᱞ ᱧᱟᱢ ᱠᱟᱱᱟ᱾ ᱱᱤᱛᱚᱜ ᱫᱚ ᱮᱱᱠᱷᱟᱱ ᱩᱱᱤ ᱠᱟᱠᱟ ᱦᱚᱸ ᱵᱟᱢ ᱧᱮᱞ ᱧᱟᱢᱮ ᱠᱟᱱᱟ᱾ ᱵᱟᱝᱟ, ᱱᱤᱛ ᱫᱚᱧ ᱧᱮᱞ ᱧᱟᱢ ᱠᱮᱫᱟ᱾ ᱱᱤᱛᱚᱜ ᱫᱚ ᱫᱷᱟᱨᱟᱭ ᱞᱟᱹᱭᱟᱫ ᱢᱮᱭᱟ ᱥᱮ᱾ ᱦᱳᱭ᱾ ᱟᱨ ᱮᱱᱟᱱ ᱫᱚ ᱟᱡ ᱫᱚ ᱦᱟᱱᱮ ᱦᱟᱱᱟ ᱩᱢᱩᱞ ᱜᱮ ᱦᱟᱱᱮ ᱧᱮᱞᱚᱜ ᱠᱟᱱᱟ, ᱦᱳᱭ᱾ ᱟᱹᱨᱥᱤ ᱞᱮᱠᱟ᱾ ᱟᱹᱰᱤ ᱢᱚᱡᱽ᱾ ᱦᱟᱯᱮ ᱥᱮ, ᱛᱚᱵᱩ ᱛᱚ ᱫᱟᱨᱮ ᱫᱚ ᱵᱟᱭ ᱧᱮᱞ ᱧᱟᱢᱮᱫ ᱫᱚᱧ᱾ ᱧᱮᱞ ᱧᱟᱢᱚᱜᱼᱟ, ᱱᱚᱣᱟ ᱫᱚ ᱱᱚᱜᱼᱚ ᱱᱚᱝᱠᱟ ᱤᱫᱤ ᱠᱮᱫ ᱨᱮᱥᱮ ᱫᱚ, ᱱᱚᱜᱼᱚᱭ ᱦᱟᱱᱮ ᱫᱚ, ᱦᱟᱱᱮ, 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 ᱦᱟᱱᱮ᱾ ᱦᱟᱱᱮ᱾ ᱱᱚᱜᱼᱚ ᱱᱚᱝᱠᱟ ᱜᱚᱴᱟ ᱱᱚᱜᱼᱚ ᱱᱚᱝᱠᱟ ᱟᱹᱪᱩᱨ ᱠᱮᱫ ᱨᱮᱥᱮ ᱫᱚ ᱧᱮᱞ ᱧᱟᱢᱚᱜᱼᱟ᱾ ᱩᱱᱤ ᱧᱮᱞ ᱢᱮᱥᱮ, ᱢᱟᱞᱚ ᱟᱡ ᱵᱟᱵᱟ ᱛᱤᱱᱟᱹᱜ ᱯᱩᱥᱴᱟᱹᱣ ᱧᱮᱞᱚᱜ ᱠᱟᱱᱟ᱾ ᱟᱫᱚ ᱱᱤᱛᱚᱜ ᱫᱚ ᱮᱱᱟ ᱢᱟ ᱩᱢᱩᱞ ᱜᱤᱧ ᱧᱮᱞᱮᱫ ᱛᱤᱧ, ᱦᱮᱸ ᱢᱟ ᱵᱟᱹᱧ ᱧᱮᱞ ᱧᱟᱢᱮ ᱠᱟᱱ, ᱚᱠᱟ ᱨᱮᱱᱟ? ᱦᱟᱯᱮ ᱥᱮ ᱛᱚᱵᱮ ᱱᱟᱜ ᱤᱧ ᱫᱟᱜ ᱤᱧ ᱞᱩᱭᱟ, ᱧᱮᱞ ᱧᱟᱢᱤᱧᱟ ᱥᱮ ᱵᱟᱭ? ᱦᱮᱸ᱾ ᱦᱚᱲ ᱜᱮᱞᱮ ᱧᱮᱞ᱾ ᱦᱳᱭ᱾ ᱱᱤᱛᱚᱜ ᱫᱚ ᱧᱮᱞ ᱧᱟᱢᱚᱜ ᱠᱟᱱᱟ᱾ ᱟᱹᱰᱤ ᱪᱚᱨᱚᱠ ᱫᱚᱭᱟᱢ ᱧᱮᱞᱚᱜ ᱠᱟᱱ ᱫᱚ᱾ ᱟᱫᱚ ᱟᱹᱰᱤ ᱪᱚᱨᱚᱠ᱾ ᱴᱷᱤᱠᱮᱢ ᱰᱷᱮᱠᱚᱡ ᱢᱟ ᱧᱮᱞ᱾ ᱯᱩᱥᱴᱟᱹ ᱯᱩᱥᱴᱟᱹ᱾ ᱛᱟᱹᱦᱩᱸ ᱞᱩᱜᱽᱲᱤ ᱢᱟ ᱟᱨᱟᱜ ᱜᱮ ᱧᱮᱞ᱾ ᱱᱚᱛᱮ ᱠᱟᱹᱴᱤᱡ ᱠᱚᱭᱚᱜ ᱧᱚᱜ᱾ ᱞᱩᱜᱽᱲᱤ ᱢᱟ ᱛᱟᱨᱮ ᱠᱚᱛᱮ ᱟᱹᱰᱤ ᱡᱷᱩᱲ ᱜᱮ, ᱟᱹᱰᱤ ᱪᱚᱨᱚᱠ ᱧᱮᱞᱚᱜ ᱠᱟᱱᱟ᱾ ᱦᱳᱭ, ᱦᱳᱭ, ᱦᱳᱭ᱾ ᱡᱷᱤᱱᱴᱤ ᱠᱚ ᱚᱱᱛᱮ ᱨᱮ, ᱦᱮᱸ? ᱦᱟᱥᱟ ᱦᱟᱸᱰᱮ ᱞᱮ ᱯᱟᱹᱴᱩᱵᱟ, ᱢᱤᱫ ᱰᱚᱸᱰᱮᱠ ᱪᱟᱞᱟᱜ ᱢᱮ, ᱦᱳᱭ᱾ ᱚᱠᱟᱨᱮ? ᱵᱟᱲᱜᱮ᱾ ᱵᱟᱲᱜᱮ ᱨᱮ? ᱠᱩᱵᱨᱟᱹᱡ ᱦᱟᱲᱟᱢ ᱵᱟᱲᱜᱮ᱾ ᱚ, ᱟᱪᱪᱷᱟ᱾ ᱦᱚᱞᱟ ᱟᱞᱮ ᱵᱷᱩᱞ ᱠᱮᱜᱼᱟ᱾ ᱦᱮᱸ᱾ ᱠᱩᱵᱨᱟᱹᱡ ᱦᱟᱲᱟᱢ ᱢᱮᱱᱟ, ᱥᱮᱬᱟ ᱢᱳᱵᱟᱭᱤᱞ ᱵᱟᱹᱪᱩᱜ ᱛᱮᱜᱮ ᱢᱟᱫ ᱠᱚ ᱯᱟᱲᱟᱜ ᱤᱧ ᱯᱷᱳᱴᱳ ᱠᱟᱯᱮᱭᱟ᱾ ᱟᱫᱚ ᱛᱤᱱᱟᱹᱜ ᱩᱱᱟᱹᱜ ᱚᱱᱟᱨᱮ ᱧᱩᱛᱩᱢ? ᱟᱫᱚ ᱛᱮᱦᱮᱧ ᱦᱟᱸᱜ ᱥᱟᱹᱵᱲᱤ ᱠᱚᱛᱮ ᱞᱮ ᱯᱟᱹᱴᱩᱵᱟ, ᱦᱳᱭ᱾ ᱦᱳᱭ, ᱴᱷᱤᱠ ᱜᱮᱭᱟ, ᱥᱮᱱ ᱦᱩᱭᱩᱜᱼᱟ ᱛᱚᱵᱮ᱾ ᱢᱟᱥᱮ᱾ ᱟᱫᱚ ᱱᱤᱛ ᱫᱚ ᱵᱟᱭ ᱨᱟᱠᱟᱵ ᱟᱠᱟᱱ ᱫᱚ᱾ ᱦᱚᱲᱤᱧ ᱯᱟᱱᱛᱮᱭᱮᱫ ᱠᱚ ᱛᱟᱦᱮᱸᱫ, ᱟᱫᱚ ᱧᱮᱞ ᱧᱟᱢ ᱠᱮᱫᱮᱭᱟᱹᱧ ᱵᱩᱰᱷᱤᱭᱟ ᱱᱟᱰᱮᱭᱟ ᱩᱸᱜᱩᱫ ᱵᱟᱲᱟ ᱟᱠᱟᱱᱟ᱾ ᱪᱮᱫ ᱠᱚᱭ ᱪᱤᱠᱟᱹᱭᱮᱫᱼᱟ ᱛᱟᱨ ᱦᱟᱯᱮ ᱥᱮ ᱠᱟᱹᱴᱤᱡ ᱵᱚᱱ ᱧᱮᱞ ᱧᱚᱜᱮᱭᱟ ᱛᱚᱵᱮ᱾ ᱪᱮᱫ ᱠᱟᱱᱟ ᱱᱚᱣᱟ ᱫᱚ? ᱪᱮᱫ ᱱᱚᱣᱟ ᱫᱚ? ᱠᱟᱹᱣᱨᱟᱹ ᱠᱟᱱᱟ᱾ ᱠᱟᱹᱣᱨᱟᱹᱣᱟ? ᱟᱹᱰᱤᱢ ᱡᱷᱟᱠᱟᱥ ᱟᱠᱟᱣᱟ᱾ ᱠᱷᱩᱵ ᱫᱚ ᱵᱟᱝᱟ, ᱱᱟᱥᱮ ᱱᱟᱥᱮ᱾ ᱜᱟᱛᱮ ᱠᱚ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱤᱱᱟᱹᱜ ᱫᱷᱚᱯᱚᱲ ᱛᱮ ᱠᱟᱹᱣᱨᱟᱹ ᱠᱤᱱ ᱨᱚᱦᱚᱭ ᱟᱠᱟᱣᱱᱟ᱾ ᱚᱢᱚᱱᱚᱜ ᱠᱟᱱᱟ ᱥᱮ ᱜᱩᱡᱩᱜ ᱠᱟᱱᱟ ᱥᱮ? ᱵᱟᱝᱟ, ᱵᱟᱝᱟ, ᱛᱟᱢ ᱜᱟᱱᱚᱜᱼᱟ, ᱜᱟᱱᱚᱜᱼᱟ᱾ ᱤᱧ ᱟᱥᱤᱨᱵᱟᱫᱽ ᱤᱧ ᱮᱢᱟᱜᱟᱜ ᱠᱟᱱᱟ, ᱜᱟᱱᱚᱜ ᱛᱟᱢᱟ᱾ ᱵᱚᱸᱫᱷᱟ ᱠᱚᱵᱤ, ᱦᱮᱸ? ᱱᱚᱜᱼᱚᱭ ᱛᱟᱢ ᱜᱟᱱ ᱟᱠᱟᱱ, ᱦᱟᱱᱮ ᱯᱚᱴᱚᱢ ᱟᱠᱟᱱᱟ᱾ ᱟᱹᱰᱤ ᱪᱚᱨᱚᱠ᱾ ᱟᱨ ᱱᱚᱜᱼᱚᱭ ᱜᱮᱸᱰᱩ ᱯᱷᱩᱞᱚᱜ ᱠᱟᱱᱟ, ᱫᱤᱱᱮᱢ ᱵᱟᱦᱟᱭᱟ᱾ ᱟᱫᱚ᱾ ᱟᱨᱦᱚᱸ ᱦᱟᱱᱛᱮ ᱦᱟᱱᱮ᱾ ᱫᱮᱞᱟ ᱥᱮ ᱜᱟᱛᱮ ᱠᱚ, ᱟᱨᱦᱚᱸ ᱦᱟᱱᱟ ᱛᱮᱵᱚᱱ ᱥᱮᱱᱚᱜᱼᱟ᱾ ᱱᱚᱜᱼᱚᱭ, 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 ᱱᱚᱜᱼᱚᱭ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱜᱼᱚᱭ, ᱱᱚᱜᱼᱚᱭ᱾ ᱟᱹᱰᱤ ᱜᱚᱰᱟ ᱠᱤᱱ ᱜᱚᱴᱟ ᱠᱤᱱ ᱪᱟᱥ ᱟᱠᱟᱣᱱᱟ᱾